ᱜᱟᱛᱮ ᱠᱚ, ᱦᱟᱞᱠᱟ ᱧᱚᱜ ᱠᱟᱹᱴᱤᱡ ᱧᱤᱫᱟᱹ ᱵᱮᱲᱟ ᱯᱟᱲᱦᱟᱣ ᱵᱟᱲᱟ, ᱱᱚᱰᱮ ᱯᱟᱲᱦᱟᱣ ᱯᱟᱲᱦᱟᱣ ᱛᱮ ᱩᱱ ᱨᱮᱜᱮ ᱤᱧᱟᱹᱜ ᱢᱮᱫ ᱥᱮᱱ ᱮᱱᱟ ᱜᱷᱚᱲᱤ ᱨᱮ᱾ ᱜᱷᱚᱲᱤ ᱨᱮ ᱧᱮᱞ ᱮᱫᱟ ᱭᱟᱨ 12ᱴᱟ ᱵᱟᱡᱟᱜ ᱠᱟᱱᱟ᱾ ᱤᱧ ᱫᱚ ᱱᱩᱱᱟᱹᱜ ᱧᱤᱫᱟᱹ ᱵᱮᱸᱜᱮᱫ ᱨᱮᱱᱟᱜ ᱠᱟᱛᱷᱟ ᱫᱚ ᱵᱟᱝ ᱠᱟᱱᱟ᱾ ᱟᱨᱚ ᱜᱟᱯᱟ ᱢᱤᱫᱴᱟᱝ ᱥᱮᱨ ᱮ ᱦᱮᱡ ᱞᱟᱹᱜᱤᱫᱚᱜ ᱠᱟᱱᱟ ᱤᱵᱷᱮᱱᱴ ᱨᱮ᱾ ᱭᱟᱨ ᱟᱹᱰᱤ ᱠᱚᱥᱴᱚ ᱛᱮ ᱚᱱᱟ ᱤᱵᱷᱮᱱᱴ ᱨᱮᱱᱟᱜ ᱴᱤᱠᱤᱴ ᱤᱧ ᱠᱟᱴᱟᱣ ᱠᱮᱫᱟ, ᱛᱟᱲᱟᱛᱟᱲᱤᱧ ᱡᱟᱹᱯᱤᱫ ᱞᱮᱫ ᱜᱮ᱾ ᱤᱵᱷᱮᱱᱴ ᱡᱟᱛᱮ ᱵᱟᱝ ᱞᱚᱥᱚᱜᱼᱟ, ᱚᱱᱟᱛᱮ ᱠᱟᱹᱴᱤᱡ ᱤᱧ ᱡᱟᱹᱯᱤᱫ ᱠᱮᱫᱟ᱾ ᱭᱟᱨ ᱵᱷᱳᱨ ᱵᱮᱞᱟ ᱧᱮᱞ ᱮᱫᱟ 5ᱴᱟ ᱵᱟᱡᱟᱜ ᱠᱟᱱᱟ᱾ ᱚᱱᱟᱛᱮ ᱵᱟᱭᱤᱠ ᱠᱚ ᱴᱷᱤᱠ ᱜᱮᱭᱟ ᱥᱮ ᱵᱟᱝ ᱧᱮᱞ ᱵᱟᱲᱟ ᱠᱟᱛᱮ ᱛᱟᱲᱟᱛᱟᱲᱤᱧ ᱨᱮᱰᱤᱭᱮᱱᱟ᱾ ᱡᱟᱦᱟᱸ ᱞᱮᱠᱟ ᱨᱮᱰᱤ ᱵᱟᱲᱟ ᱠᱟᱛᱮ ᱤᱧᱤᱧ ᱥᱮᱱᱚᱜ ᱠᱟᱱᱟ ᱤᱵᱷᱮᱱᱴ᱾ ᱟᱨ ᱤᱧ ᱫᱚ ᱥᱮᱱᱚᱜ ᱠᱟᱱᱟ ᱵᱟᱭᱤᱠ ᱛᱮ, ᱱᱤᱛᱚᱜ ᱤᱧ ᱪᱟᱜᱟᱲ ᱤᱫᱤᱭᱮᱫᱟ ᱯᱩᱨᱟᱹ᱾ ᱟᱨ ᱱᱚᱰᱮ 80 ᱪᱮᱛᱟᱱ ᱨᱮ ᱜᱟᱹᱰᱤ ᱟᱨ ᱜᱟᱹᱰᱤ ᱪᱮᱛᱟᱱ ᱨᱮ ᱤᱧ᱾ ᱛᱚ ᱱᱚᱰᱮ ᱛᱟᱲᱟᱛᱟᱲᱤ ᱡᱟᱦᱟᱸ ᱞᱮᱠᱟ ᱵᱟᱭᱤᱠ ᱥᱴᱮᱱᱰ ᱨᱮ ᱜᱟᱹᱰᱤᱧ ᱫᱚᱦᱚ ᱠᱮᱫᱟ᱾ ᱛᱚ ᱵᱟᱭᱤᱠ ᱠᱚ ᱥᱴᱮᱱᱰ ᱵᱟᱲᱟ ᱠᱟᱛᱮ ᱟᱨᱚ ᱢᱤᱫᱴᱟᱝ ᱢᱩᱥᱤᱵᱚᱛ ᱦᱮᱡ ᱮᱱᱟ᱾ ᱢᱩᱥᱤᱵᱚᱛ ᱫᱚ ᱦᱩᱭᱩᱜ ᱠᱟᱱᱟ ᱯᱨᱟᱭ 100-150 ᱞᱮᱠᱟ ᱥᱤᱲᱤ ᱫᱮᱡ ᱦᱩᱭᱩᱜᱼᱟ᱾ ᱛᱚ ᱡᱟᱦᱟᱸ ᱞᱮᱠᱟ ᱚᱱᱟ ᱥᱤᱲᱤ ᱜᱮ ᱯᱟᱨᱚᱢ ᱠᱟᱛᱮ ᱱᱤᱛᱚᱜ ᱴᱨᱮᱱ ᱦᱮᱡ ᱮᱱᱟ᱾ ᱟᱨ ᱱᱚᱰᱮ ᱤᱧ ᱜᱮ ᱵᱤᱱᱟᱹ ᱴᱤᱠᱤᱴ ᱛᱮ ᱴᱨᱮᱱ ᱨᱮᱧ ᱫᱮᱡ ᱟᱠᱟᱱᱟ᱾ ᱟᱨ ᱵᱤᱱᱟᱹ ᱴᱤᱠᱤᱴ ᱛᱮ ᱴᱨᱮᱱ ᱨᱮ ᱫᱮᱡ ᱨᱮᱱᱟᱜ ᱜᱮ ᱟᱞᱟᱫᱟ᱾ ᱛᱚ ᱴᱨᱮᱱ ᱠᱷᱚᱱ ᱟᱬᱜᱚ ᱠᱟᱛᱮ ᱡᱟᱦᱟᱸ ᱞᱮᱠᱟ ᱢᱮᱫᱽᱱᱤᱯᱩᱨ ᱯᱳᱸᱪᱷᱟᱣ ᱦᱩᱭᱱᱟ᱾ ᱟᱨ ᱱᱚᱰᱮ ᱞᱤᱯᱷᱴ ᱨᱮᱱᱟᱜ ᱵᱷᱤᱲ ᱛᱤᱱᱟᱹᱜ ᱧᱮᱞ ᱯᱮ᱾ ᱛᱚ ᱤᱧ ᱦᱚᱸ ᱩᱱᱠᱩ ᱵᱷᱤᱲ ᱛᱟᱞᱟ ᱨᱮᱧ ᱥᱮᱴᱮᱨ ᱮᱱᱟ, ᱪᱮᱫᱟᱜ ᱥᱮ ᱠᱷᱚᱞ ᱜᱤᱫᱽᱨᱟᱹ ᱫᱚ ᱞᱤᱯᱷᱴ ᱛᱮᱜᱮ ᱠᱚ ᱫᱮᱡ᱾ ᱛᱚ ᱟᱨ ᱞᱤᱯᱷᱴ ᱠᱷᱚᱱ ᱟᱬᱜᱚ ᱠᱟᱛᱮ ᱥᱚᱴᱟᱝ ᱤᱧ ᱦᱮᱡ ᱮᱱᱟ ᱤᱵᱷᱮᱱᱴ ᱨᱮ᱾ ᱥᱮᱱ ᱛᱚᱨᱟ ᱜᱮ ᱢᱤᱫᱴᱤᱡ ᱥᱮᱨᱟᱜ ᱮᱱᱴᱨᱤ ᱦᱩᱭᱱᱟ᱾ ᱢᱟ ᱛᱚᱵᱮ ᱚᱱᱟ ᱜᱮ ᱧᱮᱞ ᱛᱟᱵᱚᱱ ᱯᱮ᱾ ᱛᱚ ᱭᱟᱨ ᱜᱟᱛᱮ ᱠᱚ, ᱤᱧ ᱫᱚ ᱥᱟᱹᱨᱤᱧ ᱧᱮᱞ ᱞᱮᱜᱮ, ᱟᱯᱮ ᱫᱚ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ᱾